ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟ ᱮᱱᱠᱷᱟᱱ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱟᱨ ᱢᱤᱫ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ, ᱚᱱᱟ ᱫᱟᱢᱟᱱ ᱠᱟᱛᱷᱟ ᱤᱫᱤ ᱠᱟᱛᱮ ᱜᱮ᱾ ᱟᱫᱚ ᱱᱚᱣᱟ ᱢᱟᱲᱟᱝ ᱫᱚ 50 ᱦᱟᱹᱴᱤᱧ ᱦᱟᱹᱵᱤᱡ ᱜᱤᱧ ᱟᱸᱡᱚᱢᱟᱫ ᱵᱚᱱ ᱛᱟᱦᱮᱸᱫ᱾ ᱟᱫᱚ ᱛᱮᱦᱮᱧ ᱫᱚ 51 ᱠᱷᱚᱱ ᱜᱤᱧ ᱟᱸᱡᱚᱢ ᱟᱵᱚᱱ ᱠᱟᱱᱟ᱾ ᱢᱟ ᱥᱟᱱᱟᱢ ᱠᱚᱜᱮ ᱵᱚᱱ ᱟᱸᱡᱚᱢ ᱥᱟᱹᱦᱤ ᱠᱟᱜ ᱢᱟ᱾ ᱫᱟᱢᱟᱱ ᱠᱟᱛᱷᱟ 51᱾ ᱪᱮᱦᱨᱟ ᱛᱮᱱᱟᱜ ᱫᱚ ᱦᱟᱢᱮᱥᱟ ᱢᱚᱱᱮ ᱟᱨ ᱠᱚᱭᱚᱜ ᱪᱮᱛᱟᱱ ᱨᱮᱜᱮ ᱴᱮᱦᱟᱸᱰ ᱛᱟᱦᱮᱱᱟ᱾ ᱤᱠᱷᱟᱹᱱ ᱜᱟᱹᱞᱛᱤ ᱩᱰᱩᱠ ᱦᱚᱲ ᱫᱚ ᱨᱟᱡᱽᱢᱚᱦᱚᱞ ᱨᱮᱦᱚᱸ ᱜᱟᱹᱞᱛᱤ ᱠᱚ ᱩᱰᱩᱠᱟ᱾ 52᱾ ᱟᱢ ᱫᱚ ᱪᱟᱸᱫᱚ ᱵᱚᱸᱜᱟ ᱫᱚ ᱱᱚᱝᱠᱟ ᱢᱮᱛᱟᱭ ᱢᱮ, ᱮ ᱪᱟᱸᱫᱚ ᱵᱚᱸᱜᱟ, ᱤᱧ ᱡᱩᱫᱤ ᱟᱢᱟᱜ ᱛᱤ ᱠᱟᱹᱴᱩᱵ ᱥᱟᱵ ᱤᱧ ᱦᱤᱲᱤᱧ ᱜᱚᱫᱟ, ᱛᱟᱦᱞᱮ ᱠᱷᱟᱱ ᱟᱢ ᱫᱚ ᱤᱧᱟᱜ ᱛᱤ ᱥᱟᱵ ᱫᱚ ᱟᱞᱚᱢ ᱦᱤᱲᱤᱧᱟ᱾ ᱟᱨ ᱡᱩᱫᱤ ᱟᱢ ᱤᱧ ᱥᱟᱞᱟᱜ ᱛᱮ ᱡᱟᱦᱟᱸ ᱥᱮᱫ ᱪᱟᱞᱟᱜ ᱨᱮ ᱟᱢ ᱰᱚᱰᱮᱧ ᱦᱤᱲᱤᱧ ᱜᱚᱫᱟ, ᱟᱢ ᱫᱚ ᱤᱧ ᱥᱟᱞᱟᱜ ᱛᱮᱜᱮ ᱛᱟᱲᱟᱢ ᱞᱟᱦᱟ ᱫᱚ ᱜᱚᱲᱚᱣᱟᱹᱧ ᱢᱮ᱾ 53 ᱟᱱᱟᱜ᱾ ᱛᱤᱨᱞᱟᱹ ᱫᱚ ᱠᱷᱤᱞᱟᱹᱣᱱᱟ ᱫᱚᱠᱚ ᱵᱟᱝ ᱠᱟᱱᱟ, ᱪᱟᱸᱫᱚ ᱛᱟᱭᱚᱢ ᱨᱮᱱ ᱦᱚᱲ ᱜᱮ ᱠᱟᱱᱟ ᱠᱚ᱾ ᱩᱱᱠᱩ ᱫᱚ ᱟᱠᱚᱣᱟᱜ ᱡᱤᱭᱚᱱ ᱦᱟᱹᱢᱵᱩᱫ ᱠᱟᱛᱮ ᱜᱮ ᱜᱤᱫᱽᱨᱟᱹ ᱫᱚᱠᱚ ᱡᱟᱱᱟᱢ ᱠᱚᱣᱟ᱾ 54 ᱟᱱᱟᱜ᱾ ᱢᱚᱪᱟ ᱨᱚᱲ ᱫᱚ ᱥᱟᱱᱟᱢ ᱦᱚᱲᱟᱜ ᱜᱮ ᱢᱮᱱᱟᱜᱼᱟ, ᱛᱚᱵᱮ ᱩᱱᱠᱩ ᱜᱮ ᱠᱟᱢᱟᱞ ᱫᱚᱠᱚ ᱩᱫᱩᱜ ᱫᱟᱲᱮᱭᱟᱜᱼᱟ, ᱚᱠᱚᱭ ᱚᱱᱟ ᱠᱚ ᱥᱟᱢᱵᱲᱟᱣ ᱫᱚᱦᱚ ᱫᱟᱲᱮᱭᱟᱜᱼᱟ᱾ 55᱾ ᱚᱠᱚᱭ ᱦᱚᱲ ᱟᱡ ᱠᱷᱚᱱ ᱮᱴᱟᱜ ᱦᱚᱲ ᱵᱟᱹᱲᱛᱤᱭ ᱥᱟᱨᱦᱟᱣ ᱠᱚᱣᱟ, ᱟᱡ ᱥᱟᱨᱦᱟᱣ ᱦᱚᱲ ᱫᱚ ᱚᱠᱚᱭ ᱦᱚᱸ ᱵᱟᱠᱚ ᱛᱟᱦᱮᱱᱟ᱾ 56 ᱟᱱᱟᱜ᱾ ᱟᱢᱟᱜ ᱡᱤᱭᱚᱱ ᱨᱮ ᱡᱩᱫᱤ ᱡᱟᱦᱟᱱᱟᱜ ᱵᱟᱹᱲᱤᱡᱚᱜ ᱠᱟᱱ ᱠᱷᱟᱱ ᱫᱚ ᱛᱟᱺᱜᱤ ᱛᱟᱬᱟᱜ ᱟᱜ ᱢᱮ, ᱪᱮᱫᱟᱜ ᱥᱮ ᱨᱟᱜ ᱛᱟᱭᱱᱚᱢ ᱞᱟᱸᱫᱟ ᱨᱮᱱᱟᱜ ᱢᱚᱡᱟ ᱫᱚ ᱮᱴᱟᱜ ᱜᱮᱭᱟ᱾ 57᱾ ᱡᱤᱭᱚᱱ ᱨᱮ ᱵᱟᱹᱲᱤᱡ ᱫᱤᱱ ᱥᱮᱴᱮᱨᱟᱢ ᱠᱟᱱ ᱨᱮᱦᱚᱸ ᱟᱞᱚᱢ ᱟᱹᱲᱤᱥᱚᱜᱼᱟ᱾ ᱡᱟᱦᱟᱸᱭ ᱡᱟᱦᱟᱱᱟᱜ ᱱᱟᱯᱟᱭ ᱛᱮᱱᱟᱜ ᱠᱚᱨᱟᱣ ᱥᱟᱱᱟ ᱠᱚᱣᱟ, ᱪᱟᱸᱫᱚ ᱵᱚᱸᱜᱟ ᱩᱱᱠᱩ ᱜᱮ ᱵᱟᱹᱲᱛᱤ ᱵᱤᱰᱟᱹᱣ ᱠᱚᱣᱟᱭ᱾ 58 ᱟᱱᱟᱜ᱾ ᱡᱤᱭᱚᱱ ᱨᱮ ᱱᱚᱝᱠᱟᱱ ᱢᱤᱫᱴᱟᱝ ᱴᱷᱟᱲᱚ ᱜᱚᱴᱟ ᱫᱚᱦᱚ ᱡᱚᱝ ᱢᱮ, ᱡᱮᱢᱚᱱ ᱥᱮᱛᱟᱜ ᱵᱮᱲᱟ ᱩᱥᱟᱹᱨᱟ ᱵᱮᱨᱮᱫ ᱛᱮ ᱵᱟᱫᱽᱫᱷᱚᱜ ᱢᱮ᱾ 59᱾ ᱡᱤᱭᱚᱱ ᱨᱮ ᱱᱚᱝᱠᱟᱱ ᱢᱤᱫ ᱴᱷᱟᱲᱚ ᱡᱟᱹᱨᱩᱲᱟᱱᱟ, ᱚᱠᱟ ᱧᱟᱢ ᱡᱚᱝ ᱞᱟᱹᱜᱤᱫ ᱛᱮ ᱫᱤᱱ ᱵᱷᱳᱨ ᱩᱯᱟᱹᱥ ᱟᱨ ᱥᱟᱦᱟᱣ ᱞᱟᱦᱟᱣ ᱠᱟᱛᱮᱢ ᱛᱟᱦᱮᱸ ᱫᱟᱲᱮᱭᱟᱜ ᱠᱟᱱᱟ᱾ ᱧᱮᱞ ᱢᱮ ᱱᱟᱦᱟᱜ ᱛᱤᱱᱟᱹᱜ ᱪᱮᱦᱨᱟᱢ ᱡᱤᱛᱟᱹᱣᱚᱜ ᱠᱟᱱᱟ᱾ 60᱾ ᱯᱷᱟᱨᱟᱠ ᱛᱟᱦᱮᱱ ᱜᱮᱭᱟ ᱨᱮᱸᱜᱮᱡ ᱟᱨ ᱠᱤᱥᱟᱹᱲ ᱨᱮ, ᱯᱷᱟᱨᱟᱠ ᱛᱟᱦᱮᱱ ᱜᱮᱭᱟ ᱪᱟᱸᱫᱚ ᱟᱨ ᱵᱷᱟᱜᱽᱜᱚ ᱨᱮ᱾ ᱡᱩᱫᱤᱢ ᱠᱚᱠᱚᱭ ᱠᱟᱱᱟ ᱟᱨ ᱵᱟᱝ ᱮᱢ ᱧᱟᱢᱮᱫ ᱠᱟᱱᱟ, ᱵᱩᱡᱽ ᱡᱚᱝ ᱢᱮ ᱟᱢᱟᱜ ᱵᱷᱟᱜᱽᱜᱚ ᱨᱮ ᱱᱟᱯᱟᱭ ᱚᱞ ᱢᱮᱱᱟᱜᱼᱟ᱾ 61᱾ ᱪᱟᱸᱫᱚ ᱵᱚᱸᱜᱟ ᱟᱢ ᱞᱟᱹᱜᱤᱫ ᱛᱮ ᱡᱟᱦᱟᱸᱭ ᱴᱷᱟᱲᱚ ᱟᱠᱟᱫᱟ, ᱚᱱᱟ ᱫᱚ ᱵᱟᱢ ᱵᱚᱫᱚᱞ ᱫᱟᱲᱮᱭᱟᱜᱼᱟ᱾ ᱤᱠᱷᱟᱹᱱ ᱟᱢ ᱫᱚ ᱱᱚᱝᱠᱟᱱᱟᱜ ᱠᱟᱹᱢᱤ ᱢᱮ, ᱚᱠᱟ ᱧᱟᱢ ᱥᱟᱱᱟᱭᱮᱫ ᱢᱮᱭᱟ, ᱚᱱᱟᱢ ᱧᱟᱢ ᱢᱟ᱾ ᱟᱨ ᱵᱟᱢ ᱧᱟᱢᱮᱫ ᱨᱮᱦᱚᱸ ᱟᱞᱚᱢ ᱠᱟᱹᱦᱤᱥᱚᱜᱼᱟ, ᱪᱮᱫᱟᱜ ᱥᱮ ᱪᱟᱸᱫᱚ ᱵᱚᱸᱜᱟ ᱟᱢᱮ ᱯᱚᱨᱤᱠᱠᱷᱟᱭᱮᱫ ᱢᱮᱭᱟ᱾ ᱢᱟ ᱮᱱᱠᱷᱟᱱ ᱵᱚᱭᱦᱟ, ᱛᱮᱦᱮᱧ 61 ᱦᱟᱹᱵᱤᱡ ᱜᱤᱧ ᱟᱸᱡᱚᱢ ᱟᱵᱚᱱ ᱠᱟᱱᱟ᱾ ᱟᱨᱦᱚᱸ ᱱᱚᱝᱠᱟ ᱛᱟᱭᱚᱢ ᱛᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨᱦᱚᱸ ᱱᱟᱜ ᱱᱚᱝᱠᱟᱱ ᱱᱟᱯᱟᱭ ᱱᱟᱯᱟᱭ ᱠᱟᱛᱷᱟ ᱠᱚᱜᱮᱧ ᱟᱸᱡᱚᱢ ᱤᱫᱤᱭᱟᱵᱚᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱦᱟᱛᱟᱲ ᱠᱟᱜ ᱠᱟᱱ ᱛᱟᱵᱚᱱᱟ᱾ ᱢᱟ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱢᱟ᱾ ᱟᱨ ᱚᱠᱚᱭ ᱦᱚᱸ ᱮᱯᱮᱨ ᱦᱮᱸᱰᱮᱡ ᱫᱚ ᱡᱮᱢᱚᱱ ᱟᱞᱚᱵᱚᱱ ᱟᱯᱱᱟᱨ ᱢᱟ᱾